ᱜᱟᱛᱮ ᱠᱚ, ᱥᱟᱱᱛᱷᱟᱞᱤ ᱤᱱᱰᱟᱥᱴᱨᱤ ᱞᱟᱹᱜᱤᱫ ᱟᱹᱰᱤ ᱜᱮ ᱨᱟᱹᱥᱠᱟᱹ ᱨᱮᱱᱟᱜ ᱠᱷᱚᱵᱚᱨ ᱡᱮ ᱠᱤ 2 ᱠᱟᱨᱳᱲ ᱛᱮ ᱵᱮᱱᱟᱜ ᱠᱟᱱᱟ ᱢᱤᱫᱴᱮᱱ ᱥᱟᱱᱛᱷᱟᱞᱤ ᱯᱷᱤᱞᱢ ᱪᱩᱲᱠᱤᱱ᱾ ᱟᱹᱰᱤ ᱜᱮ ᱦᱟᱦᱟᱲᱟ ᱠᱟᱛᱷᱟ ᱠᱤ ᱱᱚᱣᱟ ᱨᱮ ᱦᱚᱞᱤᱣᱩᱰ ᱨᱮᱱ ᱮᱠᱴᱚᱨ ᱠᱚ ᱠᱟᱹᱢᱤᱭᱟ, ᱱᱚᱝᱠᱟ ᱱᱤᱛᱚᱜ ᱠᱷᱚᱵᱚᱨ ᱧᱟᱢ ᱠᱟᱱᱟ᱾ ᱥᱟᱱᱟᱢ ᱧᱮᱧᱮᱞᱤᱭᱟᱹ ᱜᱟᱛᱮ ᱠᱚ ᱡᱚᱦᱟᱨ᱾ ᱛᱚᱵᱮ ᱜᱟᱛᱮ ᱠᱚ, ᱥᱟᱱᱛᱷᱟᱞᱤ ᱯᱷᱤᱞᱢ ᱤᱱᱰᱟᱥᱴᱨᱤ ᱞᱟᱹᱜᱤᱫ ᱟᱹᱰᱤ ᱜᱮ ᱨᱟᱹᱥᱠᱟᱹ ᱨᱮᱱᱟᱜ ᱠᱷᱚᱵᱚᱨ ᱡᱮ ᱠᱤ 2 ᱠᱟᱨᱳᱲ ᱛᱮ ᱵᱮᱱᱟᱜ ᱠᱟᱱᱟ ᱟᱵᱚᱣᱟᱜ ᱢᱤᱫᱴᱮᱱ ᱥᱟᱱᱛᱷᱟᱞᱤ ᱯᱷᱤᱞᱢ᱾ ᱱᱤᱛ ᱦᱟᱹᱵᱤᱡ ᱛᱮᱵᱚᱱ ᱢᱮᱱ ᱫᱟᱲᱮᱭᱟᱜᱼᱟ ᱥᱟᱱᱛᱷᱟᱞᱤ ᱤᱱᱰᱟᱥᱴᱨᱤ ᱨᱮᱱᱟᱜ ᱡᱚᱛᱚ ᱠᱷᱚᱱ ᱢᱟᱦᱝᱜᱤ ᱯᱷᱤᱞᱢ ᱵᱮᱱᱟᱜ ᱠᱟᱱᱟ᱾ ᱛᱚ ᱜᱟᱛᱮ ᱠᱚ, ᱱᱚᱣᱟ ᱨᱮ ᱟᱹᱰᱤ ᱜᱮ ᱦᱟᱦᱟᱲᱟ ᱠᱟᱛᱷᱟ ᱠᱤ ᱱᱚᱣᱟ ᱨᱮ ᱦᱚᱞᱤᱣᱩᱰ ᱨᱮᱱ ᱮᱠᱴᱚᱨ ᱠᱚ ᱠᱟᱹᱢᱤᱭᱟ, ᱱᱚᱝᱠᱟ ᱱᱤᱛᱚᱜ ᱠᱷᱚᱵᱚᱨ ᱧᱟᱢ ᱠᱟᱱᱟ᱾ ᱵᱟᱝᱢᱟ ᱜᱟᱛᱮ ᱠᱚ, ᱱᱚᱣᱟ ᱨᱮ ᱯᱟᱹᱦᱤᱞᱤ ᱵᱟᱨ ᱥᱟᱱᱛᱷᱟᱞᱤ ᱤᱱᱰᱟᱥᱴᱨᱤ ᱨᱮᱱ ᱦᱚᱞᱤᱣᱩᱰ ᱨᱮᱱ ᱮᱠᱴᱚᱨ, ᱡᱟᱦᱟᱸ ᱫᱚ ᱵᱚᱞᱤᱣᱩᱰ ᱮᱠᱴᱚᱨ ᱢᱟᱵᱚᱱ ᱧᱮᱞ ᱵᱟᱲᱟ ᱟᱠᱟᱫ ᱜᱮ ᱜᱟᱛᱮ ᱠᱚ, ᱢᱤᱛᱷᱩᱱ ᱪᱚᱠᱨᱚᱵᱚᱨᱛᱤ ᱥᱮ ᱟᱹᱰᱤ ᱟᱭᱢᱟ ᱚᱱᱠᱟ ᱠᱟᱹᱦᱱᱤ ᱵᱚᱱ ᱧᱮᱞ ᱵᱟᱲᱟ ᱟᱠᱟᱫᱟ ᱡᱟᱦᱟᱸ ᱨᱮ ᱥᱟᱱᱛᱷᱟᱞᱤ ᱤᱱᱰᱟᱥᱴᱨᱤ ᱨᱮᱠᱚ ᱠᱟᱹᱢᱤ ᱵᱟᱲᱟ ᱟᱠᱟᱫᱟ᱾ ᱢᱮᱱᱠᱷᱟᱱ ᱜᱟᱛᱮ ᱠᱚ, ᱱᱤᱭᱟᱹ ᱫᱚᱢ ᱫᱚ ᱠᱷᱚᱵᱚᱨ ᱱᱚᱝᱠᱟ ᱧᱟᱢ ᱠᱟᱱᱟ, ᱚᱱᱟ ᱨᱮ ᱦᱟᱸᱜ ᱦᱚᱞᱤᱣᱩᱰ ᱮᱠᱴᱚᱨ, ᱡᱟᱦᱟᱸ ᱫᱚ ᱵᱤᱫᱮᱥ ᱨᱮᱱ ᱮᱠᱴᱚᱨ ᱠᱚ ᱠᱟᱹᱢᱤ ᱞᱟᱹᱜᱤᱫᱟ, ᱡᱟᱦᱟᱸ ᱫᱚ ᱦᱚᱞᱤᱣᱩᱰ ᱢᱩᱵᱷᱤ ᱵᱚᱱ ᱧᱮᱞ ᱵᱟᱲᱟ ᱟᱠᱟᱫ ᱜᱮᱭᱟ, ᱩᱱᱠᱩ ᱟᱨᱴᱤᱥᱴ ᱜᱮᱠᱚ ᱠᱟᱹᱢᱤᱭᱟ ᱟᱵᱚᱣᱟᱜ ᱱᱚᱣᱟ ᱥᱟᱱᱛᱷᱟᱞᱤ ᱤᱱᱰᱟᱥᱴᱨᱤ ᱨᱮ, ᱡᱟᱦᱟᱸ ᱫᱚ ᱪᱩᱲᱠᱤᱱ ᱯᱷᱤᱞᱢ ᱵᱮᱱᱟᱜ ᱠᱟᱱᱟ᱾ ᱜᱟᱛᱮ ᱠᱚ, ᱠᱷᱚᱵᱚᱨ ᱞᱮᱠᱟᱛᱮ ᱵᱟᱲᱟᱭ ᱧᱟᱢ ᱠᱟᱱᱟ, ᱡᱟᱦᱟᱸ ᱪᱩᱲᱠᱤᱱ ᱯᱷᱤᱞᱢ ᱡᱟᱦᱟᱸᱭ ᱱᱤᱨᱫᱮᱥᱚᱠ ᱠᱟᱱᱟᱭ, ᱡᱟᱦᱟᱸᱭ ᱰᱟᱭᱨᱮᱠᱴᱚᱨ ᱠᱟᱱᱟᱭ ᱥᱮ ᱡᱟᱦᱟᱸᱭ ᱯᱨᱚᱰᱭᱩᱥᱟᱨ ᱠᱟᱱᱟᱭ, ᱩᱱᱤ ᱫᱚ ᱦᱟᱸᱜ ᱟᱵᱚ ᱥᱟᱱᱛᱟᱞ ᱠᱟᱱ ᱜᱮᱭᱟ ᱟᱨ ᱩᱱᱤᱭᱟᱜ ᱧᱩᱛᱩᱢ ᱫᱚ ᱠᱟᱱᱟ ᱢᱤᱫᱴᱮᱱ ᱯᱷᱮᱢᱟᱥ ᱰᱟᱭᱨᱮᱠᱴᱚᱨ ᱵᱚᱱ ᱢᱮᱱ ᱫᱟᱲᱮᱭᱟᱜᱼᱟ ᱥᱮ ᱯᱷᱤᱞᱢ ᱱᱤᱨᱢᱟᱛᱟ, ᱯᱷᱤᱞᱢ ᱯᱨᱚᱰᱭᱩᱥᱟᱨ ᱦᱚᱸ ᱠᱟᱱᱟᱭ, ᱠᱨᱤᱥᱱᱟ ᱥᱚᱨᱮᱱ᱾ ᱛᱚ ᱜᱟᱛᱮ ᱠᱚ, ᱫᱮᱞᱟ ᱦᱟᱸᱜ ᱠᱨᱤᱥᱱᱟ ᱥᱚᱨᱮᱱ ᱵᱟᱵᱚᱫ ᱛᱮ ᱠᱟᱹᱴᱤᱡ ᱵᱚᱱ ᱪᱟᱨᱪᱟᱭᱟ᱾ ᱜᱟᱛᱮ ᱠᱚᱧ ᱞᱟᱹᱭ ᱟᱯᱮᱭᱟ, ᱠᱨᱤᱥᱱᱟ ᱥᱚᱨᱮᱱ ᱫᱚ ᱟᱵᱚ ᱡᱷᱟᱲᱠᱷᱚᱸᱰ ᱯᱚᱱᱚᱛ ᱨᱮᱱ ᱡᱟᱦᱟᱸ ᱯᱩᱨᱵᱤ ᱥᱤᱝᱵᱷᱩᱢ ᱨᱮᱱ ᱫᱟᱞᱵᱷᱩᱢᱜᱚᱲ ᱥᱩᱱᱰᱤᱥᱚᱱ ᱟᱛᱳ ᱨᱮᱱ ᱠᱟᱱᱟᱭ᱾ ᱠᱨᱤᱥᱱᱟ ᱥᱚᱨᱮᱱ ᱱᱤᱛ ᱦᱟᱹᱵᱤᱡ ᱛᱮ ᱟᱵᱚᱨᱮᱱ ᱟᱹᱰᱤ ᱢᱟᱨᱟᱝ ᱯᱷᱮᱢᱟᱥ ᱡᱟᱦᱟᱸ ᱫᱚ ᱥᱟᱱᱛᱟᱞ ᱰᱟᱭᱨᱮᱠᱴᱚᱨ ᱠᱟᱱᱟᱭ, ᱢᱮᱱ ᱫᱟᱲᱮᱭᱟᱜᱼᱟ ᱵᱚᱱ᱾ ᱩᱱᱤ ᱱᱤᱛ ᱦᱟᱹᱵᱤᱡ ᱛᱮ ᱥᱟᱱᱛᱟᱞᱤ ᱥᱟᱶ ᱥᱟᱶᱛᱮ ᱦᱤᱱᱫᱤ ᱯᱷᱤᱞᱢ ᱤᱱᱰᱟᱥᱴᱨᱤ ᱨᱮᱦᱚᱸ ᱟᱹᱰᱤ ᱜᱟᱱᱮ ᱠᱟᱹᱢᱤ ᱠᱟᱫᱟ, ᱥᱮ ᱵᱚᱱ ᱢᱮᱱ ᱫᱟᱲᱮᱭᱟᱜᱼᱟ ᱢᱟᱨᱟᱴᱷᱤ ᱤᱱᱰᱟᱥᱴᱨᱤ ᱨᱮᱦᱚᱸ ᱟᱹᱰᱤ ᱜᱟᱱᱮ ᱠᱟᱹᱢᱤ ᱠᱟᱫᱟ᱾ ᱱᱤᱛᱚᱜ ᱦᱟᱹᱵᱤᱡ ᱛᱮ ᱩᱱᱤ ᱢᱟᱨᱟᱴᱷᱤ ᱟᱨ ᱦᱤᱱᱫᱤ ᱢᱤᱞᱟᱹᱣ ᱠᱟᱛᱮ ᱠᱩᱞ 60, ᱢᱮᱱ ᱫᱟᱲᱮᱭᱟᱜᱼᱟ ᱵᱚᱱ 60ᱴᱤ ᱯᱷᱤᱞᱢ ᱨᱮ ᱠᱟᱹᱢᱤ ᱠᱟᱫᱟ ᱜᱟᱛᱮ ᱠᱚ᱾ ᱛᱚ ᱥᱟᱹᱨᱤ ᱜᱮ ᱜᱟᱛᱮ ᱠᱚ, ᱟᱹᱰᱤ ᱜᱮ ᱨᱟᱹᱥᱠᱟᱹ ᱵᱟᱝᱢᱟ ᱟᱵᱚᱨᱮᱱ ᱥᱟᱱᱛᱟᱞ ᱦᱚᱸ ᱟᱹᱰᱤ ᱢᱟᱲᱟᱝ ᱥᱮᱫ ᱨᱮ ᱢᱮᱱᱟᱜ ᱠᱚᱣᱟ, ᱱᱚᱣᱟ ᱠᱷᱚᱵᱚᱨ ᱠᱚ ᱟᱹᱰᱤ ᱵᱟᱵᱚᱱ ᱵᱟᱲᱟᱭ ᱟᱠᱟᱫ ᱛᱟᱦᱮᱱᱟ᱾ ᱜᱟᱛᱮ ᱠᱚ, ᱠᱷᱚᱵᱚᱨ ᱞᱮᱠᱟᱛᱮ ᱧᱟᱢ ᱠᱟᱱᱟ ᱠᱤ ᱪᱩᱲᱠᱤᱱ ᱢᱩᱵᱷᱤ ᱡᱟᱦᱟᱸ ᱵᱮᱱᱟᱜ ᱠᱟᱱᱟ ᱟᱵᱚᱣᱟᱜ 2 ᱠᱟᱨᱳᱲ ᱨᱮᱱᱟᱜ ᱵᱟᱡᱮᱴ ᱛᱮ, ᱛᱚ ᱚᱱᱟ ᱢᱩᱵᱷᱤ ᱦᱟᱸᱜ 16-17 ᱮᱯᱨᱤᱞ ᱠᱷᱚᱱᱟᱜ ᱥᱩᱴᱤᱝ ᱮᱛᱚᱦᱚᱵᱚᱜᱼᱟ ᱱᱤᱭᱟᱹ ᱵᱚᱪᱷᱚᱨ ᱜᱮ᱾ ᱟᱨ ᱜᱟᱛᱮ ᱠᱚᱧ ᱞᱟᱹᱭ ᱟᱯᱮᱭᱟ, ᱱᱚᱣᱟ ᱢᱩᱵᱷᱤ ᱡᱟᱦᱟᱸᱭ ᱞᱤᱰ ᱮᱫ ᱠᱟᱱᱟᱭ, ᱡᱟᱦᱟᱸ ᱵᱟᱨᱭᱟ ᱥᱴᱩᱰᱤᱭᱳ ᱦᱚᱛᱮ ᱛᱮ ᱱᱚᱣᱟ ᱫᱚ ᱜᱷᱳᱥᱱᱟ ᱠᱟᱫᱟᱭ ᱡᱟᱦᱟᱸᱭ, ᱚᱱᱟ ᱫᱚ ᱦᱟᱸᱜ ᱥᱟᱶᱛᱟ ᱥᱴᱩᱰᱤᱭᱳ ᱟᱨ ᱥᱟᱶᱛᱮ ᱥᱚᱯᱷᱮᱫ ᱦᱟᱛᱷᱤ ᱢᱳᱥᱚᱱ ᱯᱤᱠᱪᱟᱨ, ᱵᱟᱱᱟᱨ ᱥᱴᱩᱰᱤᱭᱳ ᱦᱚᱛᱮ ᱛᱮᱠᱤᱱ ᱜᱷᱳᱥᱱᱟ ᱠᱟᱫᱟ ᱵᱟᱝᱢᱟ ᱪᱩᱲᱠᱤᱱ ᱢᱩᱵᱷᱤ 2 ᱠᱟᱨᱳᱲ ᱨᱮᱱᱟᱜ ᱵᱟᱡᱮᱴ ᱛᱮ ᱦᱤᱡᱩᱜ ᱞᱟᱹᱜᱤᱫᱚᱜᱼᱟ᱾ ᱟᱨ ᱱᱚᱣᱟ ᱨᱮ ᱱᱤᱛ ᱦᱟᱹᱵᱤᱡ ᱛᱮ ᱱᱚᱝᱠᱟ ᱠᱷᱚᱵᱚᱨ ᱧᱟᱢ ᱠᱟᱱᱟ ᱵᱟᱝᱢᱟ ᱦᱚᱞᱤᱣᱩᱰ ᱮᱠᱴᱚᱨ ᱦᱚᱸᱠᱚ ᱠᱟᱹᱢᱤᱭᱟ᱾ ᱟᱹᱰᱤ ᱜᱮ ᱨᱟᱹᱥᱠᱟᱹ ᱨᱮᱱᱟᱜ ᱠᱷᱚᱵᱚᱨ ᱠᱟᱱᱟ ᱵᱟᱝᱢᱟ ᱟᱵᱚᱣᱟᱜ ᱤᱱᱰᱟᱥᱴᱨᱤ ᱨᱮ ᱡᱩᱫᱤ ᱦᱚᱞᱤᱣᱩᱰ ᱮᱠᱴᱚᱨ ᱠᱚ ᱠᱟᱹᱢᱤ ᱠᱮᱜᱼᱟ, ᱢᱮᱱᱠᱷᱟᱱ ᱟᱵᱚᱣᱟᱜ ᱥᱟᱱᱛᱷᱟᱞᱤ ᱤᱱᱰᱟᱥᱴᱨᱤ ᱡᱟᱦᱟᱸ ᱫᱚᱵᱚᱱ ᱢᱮᱱ ᱫᱟᱲᱮᱭᱟᱜᱼᱟ ᱦᱚᱞᱤᱣᱩᱰ ᱤᱱᱰᱟᱥᱴᱨᱤ ᱟᱹᱰᱤ ᱜᱮ ᱢᱟᱲᱟᱝ ᱥᱮᱫ ᱪᱟᱞᱟᱜ ᱛᱟᱵᱚᱱᱟ᱾ ᱟᱨ ᱵᱮᱥᱣᱤᱠ ᱯᱮᱦᱪᱟᱱ ᱢᱮᱱ ᱫᱟᱲᱮᱭᱟᱜᱼᱟ ᱵᱚᱱ, ᱣᱟᱨᱞᱰ ᱨᱮ ᱯᱮᱦᱪᱟᱱ ᱮ ᱵᱮᱱᱟᱣ ᱛᱟᱵᱚᱱᱟ᱾ ᱟᱵᱚᱣᱟᱜ ᱱᱚᱣᱟ ᱦᱚᱞᱤᱣᱩᱰ ᱡᱟᱦᱟᱸ ᱠᱟᱱᱟ, ᱥᱟᱱᱛᱷᱟᱞᱤ ᱤᱱᱰᱟᱥᱴᱨᱤ ᱫᱚ ᱦᱚᱞᱤᱣᱩᱰ ᱠᱚ ᱢᱮᱛᱟᱜ ᱠᱟᱫᱟ᱾ ᱛᱚ ᱚᱱᱟ ᱦᱟᱸᱜ ᱡᱟᱦᱟᱸ ᱱᱤᱛ ᱦᱟᱹᱵᱤᱡ ᱛᱮ ᱯᱟᱞᱮ ᱟᱵᱚᱣᱟᱜ ᱫᱤᱥᱚᱢ ᱨᱮᱜᱮ ᱯᱮᱦᱪᱟᱱ ᱢᱮᱱᱟᱜ ᱠᱟᱫᱟ, ᱛᱚ ᱡᱩᱫᱤ ᱚᱱᱟᱨᱮ ᱵᱤᱫᱮᱥᱤ ᱮᱠᱴᱚᱨ ᱠᱚ ᱠᱟᱹᱢᱤ ᱠᱮᱜᱼᱟ, ᱛᱚ ᱵᱟᱝᱢᱟ ᱚᱱᱟ ᱦᱟᱸᱜ ᱵᱮᱥᱣᱤᱠ ᱯᱮᱦᱪᱟᱱᱮ ᱧᱟᱢ ᱛᱟᱵᱚᱱᱟᱭ, ᱯᱩᱨᱟᱹ ᱫᱩᱱᱤᱭᱟᱹ ᱨᱮ ᱯᱮᱦᱪᱟᱱᱮ ᱧᱟᱢ ᱛᱟᱵᱚᱱᱟᱭ᱾ ᱛᱚ ᱱᱚᱣᱟ ᱫᱚ ᱥᱟᱹᱨᱤᱜᱮ ᱟᱹᱰᱤ ᱜᱮ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱜᱟᱛᱮ ᱠᱚ, ᱱᱤᱛ ᱦᱟᱹᱵᱤᱡ ᱛᱮ ᱡᱟᱦᱟᱸ ᱠᱨᱤᱥᱱᱟ ᱥᱚᱨᱮᱱ ᱡᱟᱦᱟᱸ ᱯᱷᱮᱢᱟᱥ ᱢᱩᱵᱷᱤ ᱡᱟᱦᱟᱸᱭ ᱯᱨᱚᱰᱭᱩᱥᱟᱨ ᱵᱟᱲᱟᱣ ᱠᱟᱫᱟ ᱥᱮ ᱵᱚᱱ ᱢᱮᱱ ᱫᱟᱲᱮᱭᱟᱜᱼᱟ ᱰᱟᱭᱨᱮᱠᱴᱚᱨ ᱵᱟᱲᱟᱣ ᱠᱟᱫᱟ, ᱚᱱᱟ ᱫᱚ ᱦᱟᱸᱜ ᱥᱩᱱᱰᱤ, ᱡᱟᱦᱟᱸ ᱫᱚ ᱟᱹᱰᱤ ᱜᱮ ᱯᱷᱮᱢᱟᱥ ᱠᱟᱱᱟ᱾ ᱡᱟᱦᱟᱸᱭ ᱠᱚᱯᱮ ᱧᱮᱞ ᱟᱠᱟᱫ ᱠᱷᱟᱱ, ᱤᱧ ᱫᱚ ᱦᱟᱸᱜ ᱟᱹᱣᱨᱤᱧ ᱧᱮᱞᱟ, ᱛᱚ ᱧᱮᱞ ᱫᱟᱲᱮᱭᱟᱜ ᱠᱟᱱᱟ ᱯᱮ, ᱱᱚᱜᱼᱚ ᱱᱤᱭᱟᱹ ᱯᱳᱥᱴᱟᱨ ᱠᱟᱱᱟ᱾ ᱛᱚ ᱱᱚᱜᱼᱚ ᱱᱤᱭᱟᱹ ᱜᱮ ᱦᱟᱸᱜ ᱩᱱᱤ ᱰᱟᱭᱨᱮᱠᱴᱚᱨ ᱫᱚ ᱱᱚᱣᱟ ᱨᱮ ᱟᱹᱰᱤ ᱜᱮ ᱟᱭᱢᱟ ᱥᱚᱯᱷᱚᱞᱛᱟ ᱧᱟᱢ ᱠᱮᱜᱼᱟ᱾ ᱟᱯᱟᱨ ᱥᱚᱯᱷᱚᱞᱛᱟ ᱠᱮ ᱵᱟᱫ ᱪᱩᱲᱠᱤᱱ ᱢᱩᱵᱷᱤ ᱵᱮᱱᱟᱣ ᱨᱮᱱᱟᱜ ᱩᱱᱤ ᱠᱩᱨᱩᱢᱩᱴᱩ ᱠᱮᱜᱼᱟᱭ᱾ ᱟᱨ ᱜᱟᱛᱮ ᱠᱚ, ᱡᱟᱦᱟᱸ ᱟᱹᱰᱤ ᱞᱚᱜᱚᱱ ᱜᱮ ᱦᱟᱸᱜ ᱵᱮᱱᱟᱜ ᱠᱟᱱᱟ 2 ᱠᱟᱨᱳᱲ ᱨᱮᱱᱟᱜ ᱵᱟᱡᱮᱴ ᱛᱮ, ᱥᱟᱱᱛᱷᱟᱞᱤ ᱤᱱᱰᱟᱥᱴᱨᱤ ᱨᱮᱱᱟᱜ ᱡᱚᱛᱚ ᱠᱷᱚᱱ ᱢᱮᱦᱮᱝᱜᱟ ᱢᱩᱵᱷᱤ ᱵᱚᱱ ᱢᱮᱱ ᱫᱟᱲᱮᱭᱟᱜᱼᱟ ᱵᱮᱱᱟᱜ ᱠᱟᱱᱟ᱾ ᱡᱟᱦᱟᱸ ᱵᱮᱱᱟᱜ ᱠᱟᱱᱟ ᱥᱮ ᱪᱩᱲᱠᱤᱱ ᱢᱩᱵᱷᱤ, ᱱᱚᱣᱟ ᱫᱚ ᱦᱟᱸᱜ ᱢᱤᱫᱴᱮᱱ ᱟᱞᱟᱜᱽ ᱞᱮᱵᱮᱞ ᱨᱮᱱᱟᱜ ᱢᱩᱵᱷᱤ ᱵᱮᱱᱟᱜ ᱠᱟᱱᱟ᱾ ᱱᱚᱣᱟ ᱫᱚ ᱚᱱᱠᱟᱱ ᱯᱷᱤᱞᱢ ᱤᱱᱰᱟᱥᱴᱨᱤ ᱨᱮ ᱵᱮᱱᱟᱜ ᱠᱟᱱᱟ, ᱡᱟᱦᱟᱸ ᱫᱚ ᱦᱚᱨᱚᱨ ᱢᱩᱵᱷᱤ ᱵᱚᱱ ᱢᱮᱱ ᱫᱟᱲᱮᱭᱟᱜᱼᱟ, ᱵᱚᱛᱚᱨᱟᱱ ᱢᱩᱵᱷᱤ ᱠᱟᱱᱟ, ᱡᱟᱦᱟᱸ ᱫᱚ ᱪᱩᱲᱠᱤᱱ ᱧᱩᱛᱩᱢ ᱠᱟᱱᱟ᱾ ᱟᱨ ᱚᱱᱟ ᱫᱚ ᱦᱟᱸᱜ ᱢᱤᱫᱴᱮᱱ ᱡᱟᱦᱟᱸ ᱤᱭᱩᱱᱤᱠ ᱜᱮ ᱵᱮᱱᱟᱜ ᱠᱟᱱᱟ, ᱱᱚᱝᱠᱟ ᱠᱷᱚᱵᱚᱨ ᱧᱟᱢ ᱠᱟᱱᱟ᱾ ᱤᱭᱩᱱᱤᱠ ᱢᱟᱱᱮ ᱟᱵᱚᱣᱟᱜ ᱡᱟᱦᱟᱸ ᱯᱩᱨᱟᱱᱟ ᱠᱟᱛᱷᱟ, ᱯᱩᱨᱟᱱᱟ ᱞᱳᱠ ᱢᱟᱱᱱᱚᱛᱟ ᱡᱟᱦᱟᱸ ᱞᱮᱠᱟ ᱵᱚᱱ ᱢᱟᱱᱟᱣ ᱠᱟᱫᱟ, ᱡᱟᱦᱟᱸ ᱞᱮᱠᱟ ᱯᱩᱨᱟᱱᱟ ᱠᱟᱛᱷᱟ ᱠᱚ ᱢᱮᱱᱟᱜᱼᱟ, ᱚᱱᱟ ᱚᱱᱩᱥᱟᱨ ᱵᱮᱱᱟᱜ ᱠᱟᱱᱟ᱾ ᱛᱚ ᱱᱚᱣᱟ ᱦᱟᱸᱜ ᱠᱩᱪ ᱤᱭᱩᱱᱤᱠ ᱜᱮᱠᱚ ᱯᱨᱮᱡᱮᱱᱴ ᱮᱫ ᱠᱟᱱ ᱛᱟᱵᱚᱱᱟ᱾ ᱛᱚ ᱫᱮᱞᱟ ᱵᱚᱱ ᱵᱟᱲᱟᱭ ᱞᱮᱜᱮ ᱯᱟᱹᱦᱤᱞ ᱫᱚ ᱱᱚᱣᱟ ᱨᱮᱱᱟᱜ ᱡᱟᱦᱟᱸ ᱱᱤᱭᱩᱡᱽ ᱠᱟᱹᱴᱤᱡ ᱦᱮᱡ ᱠᱟᱱᱟ ᱪᱮᱫ ᱞᱮᱠᱟ ᱱᱚᱣᱟ ᱵᱟᱵᱚᱫ ᱛᱮ᱾ ᱛᱚ ᱫᱮᱞᱟ ᱦᱟᱸᱜ ᱵᱚᱱ ᱯᱟᱲᱦᱟᱣ ᱠᱟᱛᱮ ᱟᱸᱡᱚᱢ ᱯᱮ ᱠᱟᱱ ᱛᱟᱵᱚᱱᱟ᱾ ᱛᱚ ᱜᱟᱛᱮ ᱠᱚ, ᱠᱷᱚᱵᱚᱨ ᱞᱮᱠᱟᱛᱮ ᱱᱚᱝᱠᱟ ᱦᱮᱡ ᱠᱟᱱᱟ ᱵᱟᱝᱢᱟ ᱦᱚᱞᱤᱣᱩᱰ झारखंड सिनेमा अब वैश्विक पहचान बनाने की दिशा में तेजी से आगे बढ़ रहा है। चर्चित फिल्म सुंडी की अपार सफलता के बाद सावता स्टूडियोज और सफेद हाथी मोशन पिक्चर ने अपने नए मेगा प्रोजेक्ट चुड़किन की घोषणा कर दी है। यह फिल्म संथाल समुदाय की पुरानी कथा, परंपरा और लोक मान्यता पर आधारित फोल्क हॉरर होगी, मतलब पूरा डरावना मूवी तहना, जो क्षेत्रीय सिनेमा के लिए मील का पत्थर साबित हो सकती है। इसे 2 करोड़ की लागत से बनाया जा रहा है, जो सबसे महंगी संथाली सिनेमा होगी। हॉलीवुड के निर्माता निर्देशक के अनुसार अब तक की सबसे महंगी संथाली फिल्म चांदो लिखोन व सीतानाला सगुन सुपारी, ᱱᱚᱣᱟ ᱠᱤᱱ ᱟᱹᱰᱤ ᱢᱟᱦᱟᱝᱜᱟ ᱜᱟᱛᱮ ᱠᱚ, ᱥᱮ ᱡᱟᱦᱟᱸ ᱪᱟᱸᱫᱚ ᱞᱤᱠᱷᱚᱱ ᱟᱨ ᱥᱤᱛᱟᱹᱱᱟᱞᱟ ᱨᱮ ᱥᱟᱹᱜᱩᱱ ᱥᱩᱯᱟᱹᱨᱤ, ᱱᱚᱣᱟ ᱠᱤᱱ ᱢᱩᱵᱷᱤ ᱫᱚᱵᱚᱱ ᱵᱟᱲᱟᱭ ᱜᱮᱭᱟ ᱜᱟᱛᱮ ᱠᱚ, ᱯᱟᱹᱦᱤᱞ ᱟᱹᱰᱤ ᱟᱭᱢᱟ ᱫᱤᱱ ᱨᱮ ᱵᱮᱱᱟᱣ ᱞᱮᱱᱟ ᱟᱵᱚᱣᱟᱜ ᱯᱩᱨᱟᱱᱟ ᱢᱩᱵᱷᱤ ᱠᱟᱱᱟ ᱠᱤᱱ᱾ ᱛᱚ ᱱᱩᱠᱤᱱ ᱦᱚᱸ ᱟᱹᱰᱤ ᱟᱭᱢᱟ ᱠᱷᱚᱨᱪᱟ ᱛᱮᱠᱚ ᱵᱮᱱᱟᱣ ᱞᱮᱫᱟ᱾ ᱚᱱᱟ ᱚᱠᱛᱚ ᱨᱮ ᱞᱟᱹᱭ ᱠᱟᱫᱟ ᱠᱚ ᱡᱮ ᱠᱤ 25-30 ᱞᱟᱠᱷ ᱴᱟᱠᱟ ᱞᱟᱜᱟᱣ ᱠᱟᱛᱮ ᱠᱚ ᱢᱩᱵᱷᱤ ᱠᱚ ᱵᱮᱱᱟᱣ ᱞᱮᱫᱼᱟ᱾ ᱛᱚ ᱵᱚᱱ ᱦᱩᱫᱤᱥ ᱫᱟᱲᱮᱭᱟᱜ ᱠᱟᱱᱟ, ᱚᱱᱟ ᱥᱚᱢᱚᱭ ᱨᱮ ᱟᱵᱚᱨᱮᱱ ᱟᱨᱴᱤᱥᱴ ᱠᱚ ᱥᱮ ᱟᱵᱚᱨᱮᱱ ᱠᱟᱞᱟᱠᱟᱨ ᱠᱚ, ᱡᱟᱦᱟᱸᱭ ᱫᱚ ᱟᱵᱚᱣᱟᱜ ᱥᱟᱱᱛᱟᱞᱤ ᱤᱱᱰᱟᱥᱴᱨᱤ ᱵᱮᱱᱟᱣ ᱫᱚᱦᱚ ᱞᱟᱹᱜᱤᱫ ᱛᱮ ᱛᱤᱱᱟᱹᱜ ᱠᱚ ᱠᱷᱚᱨᱪᱟ ᱞᱮᱫᱟ, ᱛᱤᱱᱟᱹᱜ ᱠᱚ ᱠᱩᱨᱩᱢᱩᱴᱩ ᱞᱮᱫᱟ᱾ ᱛᱚ 25-30 ᱞᱟᱠᱷ ᱴᱟᱠᱟ ᱛᱮ ᱱᱚᱣᱟ ᱢᱩᱵᱷᱤ ᱵᱮᱱᱟᱣ ᱞᱮᱱᱟ᱾ ᱢᱮᱱᱠᱷᱟᱱ ᱱᱤᱛᱚᱜ ᱱᱚᱣᱟ ᱠᱷᱚᱱ ᱦᱚᱸ ᱯᱟᱨᱚᱢ ᱠᱟᱛᱮ ᱜᱟᱞᱣᱟᱱ ᱵᱤᱨ ᱮᱢᱟᱱ ᱥᱮ ᱟᱹᱰᱤᱜᱟᱱ ᱚᱱᱠᱟ ᱥᱟᱱᱛᱟᱞᱤ ᱤᱱᱰᱟᱥᱴᱨᱤ ᱨᱮ ᱦᱮᱡ ᱮᱱᱟ, ᱯᱟᱞᱮ ᱱᱚᱣᱟ ᱠᱷᱚᱱ ᱦᱚᱸ ᱵᱟᱡᱮᱴ ᱯᱟᱨᱚᱢ ᱠᱟᱛᱮ ᱵᱮᱱᱟᱣ ᱠᱟᱱᱟ᱾ ᱢᱮᱱᱠᱷᱟᱱ ᱜᱟᱛᱮ ᱠᱚ, ᱱᱤᱛᱚᱜ ᱦᱟᱹᱵᱤᱡ ᱛᱮ ᱡᱟᱦᱟᱸ ᱱᱤᱛᱚᱜ ᱵᱮᱱᱟᱜ ᱠᱟᱱᱟ ᱡᱟᱦᱟᱸ, ᱚᱱᱟ ᱫᱚ 2 ᱠᱟᱨᱳᱲ ᱛᱮ ᱵᱮᱱᱟᱜ ᱠᱟᱱᱟ ᱦᱟᱸᱜ᱾ ᱟᱨ ᱢᱟᱲᱟᱝ ᱥᱮᱫ ᱜᱟᱛᱮ ᱠᱚᱠᱚ ᱚᱞ ᱠᱟᱫᱟ, "संथाली सिनेमा में पहली बार हॉलीवुड एक्टर की एंट्री। इस फिल्म की सबसे बड़ी आकर्षण इसका अंतर्राष्ट्रीय जुड़ाव होगा। निर्माता एक इंटरनेशनल एक्सचेंज प्रोग्राम के माध्यम से फिल्म में एक हॉलीवुड अभिनेता को कास्ट करने की योजना बना रहे हैं।" ᱢᱚᱛᱞᱚᱵ ᱱᱚᱣᱟ ᱨᱮᱱ ᱡᱟᱦᱟᱸ ᱯᱨᱚᱰᱭᱩᱥᱟᱨ ᱠᱟᱱᱟᱭ ᱥᱮ, ᱩᱱᱤ ᱱᱚᱝᱠᱟ ᱭᱳᱡᱽᱱᱟᱭ ᱵᱮᱱᱟᱣᱮᱫ ᱠᱟᱱᱟ ᱵᱟᱝᱢᱟ ᱠᱤ ᱱᱚᱣᱟ ᱨᱮ ᱡᱮᱢᱚᱱ ᱦᱚᱞᱤᱣᱩᱰ ᱨᱮᱱ ᱮᱠᱴᱚᱨ ᱠᱚ ᱠᱟᱹᱢᱤ ᱢᱟ᱾ यदि यह संभव हुआ, ᱟᱜᱟᱨ ᱱᱚᱣᱟ ᱥᱟᱹᱨᱤᱭᱮᱱᱟ, ᱡᱩᱫᱤ ᱠᱚ ᱠᱟᱹᱢᱤ ᱫᱟᱲᱮ ᱦᱚᱪᱚ ᱠᱮᱫ ᱠᱚᱣᱟ, ᱛᱚ ᱦᱟᱸᱜ ᱵᱟᱲᱟᱭ ᱜᱮᱭᱟᱵᱚᱱ ᱜᱟᱛᱮ ᱠᱚ, ᱥᱟᱱᱛᱟᱞᱤ ᱥᱤᱱᱮᱢᱟ ᱤᱛᱤᱦᱟᱥ ᱨᱮ ᱯᱟᱦᱞᱤ ᱵᱟᱨ ᱣᱤᱥᱣᱤᱠ ᱠᱟᱞᱟᱠᱟᱨ ᱡᱷᱟᱨᱠᱷᱚᱸᱰ ᱠᱤ ᱢᱟᱴᱤ ᱠᱮ ᱡᱩᱲᱟ ᱦᱩᱣᱟ ᱠᱟᱦᱟᱱᱤ ᱨᱮ, ᱢᱚᱛᱞᱚᱵ ᱠᱚ ᱥᱟᱢᱤᱞᱚᱜᱼᱟ, ᱦᱤᱥᱥᱟ ᱵᱟᱱᱮᱜᱟ᱾ जंप स्केयर नहीं, माहौल से पैदा होगा खौफ। निर्देशक कृष्णा सोरेन के अनुसार चुड़किन पारंपरिक डरावनी फिल्म से अलग होगी। ᱡᱟᱦᱟᱸ ᱯᱩᱨᱟᱱᱟ ᱦᱟᱸᱜ ᱡᱟᱦᱟᱸ ᱞᱮᱠᱟ ᱵᱮᱱᱟᱜ ᱠᱟᱱ ᱛᱟᱦᱮᱸ, ᱚᱱᱟ ᱠᱷᱚᱱ ᱟᱞᱟᱜᱽ ᱜᱮ, ᱤᱭᱩᱱᱤᱠ ᱜᱮ ᱛᱟᱦᱮᱱᱟ᱾ इसमें डर पैदा करने के लिए महज चौंकाने वाले दृश्य का सहारा नहीं लिया जाएगा, बल्कि फिल्म के माहौल, ध्वनि प्रभाव और लोक बिंबों के जरिए दर्शकों के मन में सिरहन पैदा की जाएगी। ᱜᱟᱛᱮ ᱠᱚ, ᱱᱚᱣᱟ ᱟᱹᱰᱤ ᱜᱮ ᱦᱟᱦᱟᱲᱟ ᱠᱚ ᱞᱟᱹᱭᱮᱫ ᱠᱟᱱᱟ, ᱵᱟᱝᱢᱟ ᱱᱚᱣᱟ ᱨᱮᱫᱚ ᱦᱟᱸᱜ ᱯᱩᱨᱟᱱᱟ ᱠᱟᱹᱦᱱᱤ ᱦᱤᱥᱟᱹᱵ ᱛᱮᱫᱚ ᱦᱟᱸᱜ ᱵᱚᱛᱚᱨ ᱫᱚ ᱵᱟᱠᱚ ᱵᱚᱛᱚᱨ ᱦᱚᱪᱚ ᱠᱚᱣᱟ, ᱚᱱᱟ ᱨᱮᱱᱟᱜ ᱢᱤᱭᱩᱡᱤᱠ ᱜᱮ ᱚᱱᱠᱟ ᱛᱟᱦᱮᱱᱟ, ᱥᱮᱵᱚᱱ ᱢᱮᱱ ᱫᱟᱲᱮᱭᱟᱜᱼᱟ ᱚᱱᱟ ᱨᱮᱱᱟᱜ ᱪᱷᱚᱵᱤ ᱜᱮ ᱚᱱᱠᱟ ᱠᱚ ᱯᱨᱮᱡᱮᱱᱴᱟ ᱠᱤ ᱵᱟᱝᱢᱟ ᱦᱚᱲᱟᱜ ᱦᱚᱲᱢᱚ ᱮᱠᱫᱚᱢ ᱥᱤᱦᱟᱹᱨ ᱩᱛᱟᱹᱨᱚᱜᱼᱟ, ᱩᱱᱠᱩ ᱩᱵ ᱠᱚ ᱛᱤᱸᱜᱩ ᱩᱛᱟᱹᱨᱚᱜ ᱛᱟᱠᱚᱣᱟ, ᱱᱚᱝᱠᱟᱱ ᱢᱩᱵᱷᱤ ᱵᱮᱱᱟᱣ ᱨᱮᱱᱟᱜ ᱠᱚ ᱠᱩᱨᱩᱢᱩᱴᱩ ᱟᱠᱟᱫᱟ᱾ ᱜᱟᱛᱮ ᱠᱚ, ᱠᱨᱤᱥᱱᱟ ᱥᱚᱨᱮᱱ ᱡᱟᱦᱟᱸᱭ ᱞᱟᱹᱭ ᱯᱮ ᱱᱤᱛ ᱦᱟᱹᱵᱤᱡ ᱛᱮ ᱚᱠᱟ ᱚᱠᱟ ᱢᱩᱵᱷᱤ ᱨᱮ ᱠᱟᱹᱢᱤ ᱠᱟᱫᱟᱭ, ᱱᱚᱣᱟ ᱯᱷᱮᱢᱟᱥ ᱢᱩᱵᱷᱤ ᱠᱟᱱᱟ ᱰᱤᱭᱟᱨ ᱢᱟᱞᱤ, 2018 ᱨᱮ ᱦᱮᱡ ᱞᱮᱱ ᱛᱟᱭᱟ, ᱯᱤᱢᱯᱞᱥ 2018 ᱨᱮ, ᱱᱤᱞᱠᱚᱱᱴᱷ ᱢᱟᱥᱴᱟᱨ 2015 ᱨᱮ, ᱫᱟ ᱥᱟᱭᱞᱮᱱᱥ 2015 ᱨᱮ, ᱵᱟᱭᱳᱥᱠᱳᱯ 2014 ᱨᱮ, ᱥᱟᱡᱤᱱᱫᱮ, ᱜᱚᱛᱷᱟᱠᱟᱛ, ᱥᱩᱱᱰᱤ, ᱜᱷᱟᱨᱣᱟᱞᱤ ᱯᱷᱤᱞᱤᱝ, ᱞᱟᱵᱷ ᱞᱟᱜᱟᱱ ᱞᱚᱪᱪᱟ, ᱥᱚᱨᱫᱟᱨ ᱠᱤ ᱜᱮᱢ, ᱪᱮᱧᱡᱽ, ᱯᱟᱨᱳ, श्रीमती अम्ब्रेला समेत 60 से अधिक मराठी और हिंदी फिल्म में उत्कृष्ट कार्य कर चुके हैं। ᱢᱚᱛᱞᱚᱵ ᱜᱟᱛᱮ ᱠᱚ, ᱟᱵᱚᱨᱮᱱ ᱢᱤᱫᱴᱮᱱ ᱥᱟᱱᱛᱷᱟᱞᱤ ᱤᱱᱰᱟᱥᱴᱨᱤ ᱨᱮᱱ ᱢᱤᱫᱴᱮᱱ ᱦᱚᱲ, ᱢᱤᱫᱴᱮᱱ ᱥᱟᱱᱛᱷᱟᱞ ᱠᱚᱲᱟ ᱢᱮᱱ ᱫᱟᱲᱮᱭᱟᱜᱼᱟ ᱵᱚᱱ, ᱤᱱᱟᱹᱜ ᱢᱟᱲᱟᱝ ᱥᱮᱫ ᱮ ᱠᱩᱨᱩᱢᱩᱴᱩ ᱟᱠᱟᱫ ᱛᱟᱵᱚᱱᱟ᱾ ᱱᱤᱛ ᱦᱟᱹᱵᱤᱡ ᱛᱮ ᱦᱤᱱᱫᱤ ᱟᱨ ᱢᱟᱨᱟᱴᱷᱤ ᱤᱱᱰᱟᱥᱴᱨᱤ ᱢᱤᱞᱟᱹᱣ ᱠᱟᱛᱮ ᱠᱩᱞ 60 ᱢᱩᱵᱷᱤ ᱨᱮ ᱠᱟᱹᱢᱤ ᱪᱩᱠᱟᱹᱣ ᱠᱟᱫᱟ᱾ ᱛᱚ ᱩᱱᱤ ᱜᱮ ᱦᱟᱸᱜ ᱥᱩᱱᱰᱤ ᱠᱮ ᱵᱟᱫ ᱱᱤᱛᱚᱜ ᱪᱩᱲᱠᱤᱱ ᱢᱩᱵᱷᱤ ᱵᱮᱱᱟᱣ ᱨᱮᱱᱟᱜ ᱟᱹᱰᱤ ᱠᱩᱨᱩᱢᱩᱴᱩ ᱨᱮ ᱪᱷᱩᱴᱟᱹᱣ ᱟᱠᱟᱱ ᱛᱟᱵᱚᱱᱟ᱾ ᱟᱨ ᱢᱟᱲᱟᱝ ᱥᱮᱫ ᱠᱚ ᱚᱞᱮᱫ ᱠᱟᱱ ᱛᱟᱵᱚᱱᱟ ᱜᱟᱛᱮ ᱠᱚ, पूर्वी सिंहभूम जिले के धालभूमगढ़ प्रखंड के सुंडीसोल निवासी चर्चित फिल्म निर्माता निर्देशक कृष्णा सोरेन इस फिल्म को बनाएंगे। उन्होंने बताया कि चुड़किन की कहानी किसी रटे रटाए फॉर्मूले पर नहीं, बल्कि गांव की उन सदियों पुरानी कहानियों से जुड़ी होगी, जो जनमानस में गहराई से रची बसी है। फिल्म की शूटिंग 16-17 अप्रैल से शुरू होगी। इसे झारखंड के घने जंगलों और दूर दराज गांवों में फिल्माया जाएगा। ᱱᱚᱣᱟ ᱠᱚ ᱡᱷᱟᱲᱠᱷᱚᱸᱰ ᱨᱮᱱᱟᱜ ᱡᱷᱟᱲ ᱡᱚᱝᱜᱚᱞ, ᱢᱚᱛᱞᱚᱵ ᱜᱷᱟᱱᱮ ᱡᱚᱝᱜᱚᱞ ᱮᱢᱟᱱ ᱠᱚᱨᱮ ᱠᱚ ᱥᱩᱴᱤᱝᱟ᱾ ᱟᱨ ᱡᱟᱦᱟᱸ ᱠᱚ ᱚᱞ ᱠᱟᱫᱟ ᱢᱟᱲᱟᱝ ᱥᱮᱫ, जहां की भौगोलिक स्थिति इस सस्पेंस के एक जीवंत मात्रा के रूप में नजर आएगी। ᱛᱚ ᱠᱚ ᱢᱟᱲᱟᱝ ᱥᱮᱫ ᱠᱚ ᱚᱞ ᱠᱟᱫᱟ, कृष्णा सोरेन अभी मुंबई में रहकर काम कर रहे हैं। ᱩᱱᱤ ᱦᱟᱸᱜ ᱢᱩᱢᱵᱟᱭ ᱨᱮ ᱛᱟᱦᱮᱸ ᱠᱟᱛᱮ ᱜᱮ ᱚᱸᱰᱮ ᱠᱟᱹᱢᱤ ᱠᱟᱱᱟ᱾ ᱵᱟᱲᱟᱭ ᱜᱮᱭᱟᱵᱚᱱ ᱡᱮ ᱯᱩᱨᱟᱹ ᱵᱷᱟᱨᱚᱛ ᱫᱤᱥᱚᱢ ᱨᱮᱱᱟᱜ ᱫᱚ ᱢᱩᱢᱵᱟᱭ ᱜᱮ ᱦᱟᱸᱜ ᱯᱷᱤᱞᱢ ᱤᱱᱰᱟᱥᱴᱨᱤ ᱨᱮᱱᱟᱜ ᱡᱚᱛᱚ ᱠᱷᱚᱱ ᱯᱷᱮᱢᱟᱥ ᱡᱟᱭᱜᱟ ᱠᱟᱱᱟ᱾ ᱛᱚ ᱚᱸᱰᱮ ᱜᱮ ᱦᱟᱸᱜ ᱩᱱᱤ ᱛᱟᱦᱮᱸ ᱠᱟᱛᱮ ᱠᱟᱹᱢᱤᱭᱮᱫ ᱠᱟᱱ ᱛᱟᱵᱚᱱᱟ ᱟᱵᱚᱣᱟᱜ ᱥᱟᱱᱛᱷᱟᱞᱤ ᱯᱷᱤᱞᱢ ᱤᱱᱰᱟᱥᱴᱨᱤ ᱞᱟᱹᱜᱤᱫ᱾ ᱛᱚ ᱥᱟᱹᱨᱤᱜᱮ ᱟᱹᱰᱤ ᱵᱚᱱ ᱥᱟᱨᱦᱟᱣ ᱵᱚᱱ ᱪᱟᱞᱟᱭᱟ ᱠᱨᱤᱥᱱᱟ ᱥᱚᱨᱮᱱ ᱜᱚᱢᱠᱮ, ᱡᱟᱦᱟᱸᱭ ᱫᱚ ᱟᱵᱚᱣᱟᱜ ᱥᱟᱱᱛᱷᱟᱞᱤ ᱯᱷᱤᱞᱢ ᱢᱟᱲᱟᱝ ᱥᱮᱫ ᱤᱫᱤ ᱞᱟᱹᱜᱤᱫ ᱦᱤᱱᱫᱤ ᱟᱨ ᱢᱟᱨᱟᱴᱷᱤ ᱨᱮᱢᱟ ᱠᱟᱹᱢᱤ ᱟᱠᱟᱫ ᱜᱮ, ᱢᱮᱱᱠᱷᱟᱱ ᱟᱵᱚᱣᱟᱜ ᱥᱟᱱᱛᱷᱟᱞᱤ ᱯᱷᱤᱞᱢ ᱤᱱᱰᱟᱥᱴᱨᱤ ᱦᱚᱸ ᱢᱟᱲᱟᱝ ᱥᱮᱫ ᱤᱫᱤ ᱞᱟᱹᱜᱤᱫ ᱟᱹᱰᱤ ᱜᱮ ᱠᱩᱨᱩᱢᱩᱴᱩ ᱨᱮ ᱪᱷᱩᱴᱟᱹᱣ ᱟᱠᱟᱱ ᱛᱟᱵᱚᱱᱟ᱾ ᱛᱚ ᱜᱟᱛᱮ ᱠᱚ, ᱢᱟ ᱮᱱᱠᱷᱟᱱ ᱱᱚᱣᱟ ᱜᱮ ᱠᱷᱚᱵᱚᱨ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫᱟ? ᱡᱚᱛᱚ ᱦᱚᱲ ᱱᱚᱣᱟ ᱨᱟᱹᱥᱠᱟᱹ ᱠᱷᱚᱵᱚᱨ ᱵᱟᱲᱟᱭ ᱦᱚᱪᱚ ᱠᱚ ᱛᱟᱵᱚᱱ ᱯᱮ᱾ ᱛᱚ ᱢᱟ ᱮᱱᱠᱷᱟᱱ ᱱᱚᱣᱟ ᱵᱷᱤᱰᱤᱭᱳ ᱫᱚᱢ ᱜᱮ ᱥᱮᱭᱟᱨ ᱛᱟᱵᱚᱱ ᱯᱮ᱾ ᱢᱟ ᱮᱱᱠᱷᱟᱱ ᱜᱟᱛᱮ ᱠᱚ, ᱥᱟᱱᱟᱢ ᱠᱚ ᱢᱩᱪᱟᱹᱫ ᱡᱚᱦᱟᱨ᱾